ᱥᱟᱹᱨᱫᱤ ᱢᱟᱦᱟ ᱦᱤᱞᱳᱜ ᱢᱩᱢᱵᱟᱭ ᱨᱮᱱᱟᱜ ᱠᱟᱱᱫᱤᱣᱟᱞᱤ ᱯᱚᱥᱪᱤᱢ ᱥᱚᱦᱚᱨᱛᱚᱞᱤ ᱮᱠᱚᱛᱟ ᱱᱚᱜᱚᱨ ᱨᱮᱱᱟᱜ ᱡᱟᱦᱟᱸ ᱥᱮᱯᱴᱤᱠ ᱴᱮᱝᱠᱤ ᱥᱟᱯᱷᱟ ᱚᱠᱛᱚ ᱯᱮᱭᱟ ᱣᱟᱨᱠᱟᱨ ᱠᱚ ᱜᱚᱡ ᱜᱩᱨ ᱟᱠᱟᱱᱟ᱾ ᱱᱤᱭᱟᱹ ᱜᱷᱚᱴᱚᱱ ᱫᱚ ᱟᱹᱭᱩᱵ ᱵᱮᱲᱟ 3 ᱴᱟᱲᱟᱝ 35 ᱴᱤᱲᱤᱡ ᱚᱠᱛᱚ ᱦᱩᱭ ᱟᱠᱟᱱᱟ᱾ ᱦᱚᱲ ᱠᱚᱣᱟᱜ ᱠᱟᱛᱷᱟ ᱨᱮ ᱞᱮᱠᱟᱨᱮ ᱵᱟᱰᱟᱭᱚᱜ ᱠᱟᱱᱟ, ᱱᱩᱠᱩ ᱯᱮᱭᱟ ᱦᱚᱲ ᱫᱚ ᱴᱮᱝᱠᱤ ᱥᱟᱯᱷᱟ ᱚᱠᱛᱚ ᱴᱮᱝᱠᱤ ᱵᱷᱤᱛᱤᱨ ᱨᱮᱠᱚ ᱧᱩᱨ ᱵᱚᱞᱚᱱ ᱠᱟᱛᱮ ᱰᱩᱵᱩᱡ ᱠᱟᱛᱮ ᱠᱚ ᱜᱚᱡ ᱟᱠᱟᱱᱟ᱾ ᱚᱱᱟ ᱛᱟᱭᱱᱚᱢ ᱯᱷᱟᱭᱟᱨ ᱵᱨᱤᱜᱮᱰ ᱨᱮᱱ ᱦᱚᱲ ᱦᱮᱡ ᱠᱟᱛᱮ ᱩᱱᱠᱩᱣᱟᱜ ᱜᱚᱡ ᱦᱚᱲᱢᱚ ᱩᱫᱽᱫᱷᱟᱨ ᱠᱟᱛᱮ ᱯᱳᱥᱴᱢᱚᱨᱴᱮᱢ ᱞᱟᱹᱜᱤᱫ ᱛᱮ ᱦᱚᱥᱯᱤᱴᱟᱞ ᱠᱚ ᱵᱷᱮᱡᱟ ᱞᱮᱫᱟ᱾ ᱢᱮᱱᱠᱷᱟᱱ ᱱᱤᱛ ᱱᱚᱣᱟ ᱜᱷᱚᱴᱚᱱ ᱧᱮᱞ ᱠᱟᱛᱮ ᱚᱱᱟ ᱟᱥᱮᱯᱟᱥᱮ ᱥᱩᱨ ᱥᱩᱯᱩᱨ ᱨᱮᱱ ᱦᱚᱲ ᱠᱚᱦᱚᱸ ᱵᱚᱛᱚᱨ ᱨᱮ ᱢᱮᱱᱟᱜ ᱟᱠᱟᱫ ᱠᱚᱣᱟ ᱟᱨ ᱥᱟᱶᱛᱮ ᱱᱚᱣᱟ ᱠᱷᱚᱵᱚᱨ ᱥᱮᱴᱮᱨᱮᱱ ᱠᱷᱟᱹᱛᱤᱨ ᱛᱮ ᱩᱱᱠᱩ ᱫᱩᱠ ᱠᱚ ᱡᱟᱹᱦᱤᱨ ᱟᱠᱟᱫᱟ᱾